ᱡᱚᱦᱟᱨ ᱜᱮ ᱥᱟᱱᱟᱢ ᱠᱚ᱾ ᱵᱟᱰᱟᱭ ᱜᱮᱭᱟᱵᱚ, 14 ᱡᱩᱞᱟᱭ ᱦᱤᱞᱳᱜ ᱢᱚᱦᱟᱠᱟᱥ ᱛᱮ ᱢᱤᱫᱴᱟᱝ ᱨᱚᱠᱮᱴ ᱠᱚ ᱞᱚᱧᱪ ᱟᱠᱟᱫᱼᱟ, ᱡᱟᱦᱟᱸ ᱫᱚ ᱧᱩᱛᱩᱢ ᱦᱩᱭᱩᱜ ᱠᱟᱱᱟ ᱪᱚᱱᱫᱨᱚᱡᱟᱱ 3᱾ ᱱᱚᱣᱟ ᱪᱚᱱᱫᱨᱚᱡᱟᱱ 3 ᱫᱚ ᱵᱷᱟᱨᱚᱛᱤᱭᱚ ᱢᱚᱦᱟᱠᱟᱥ ᱜᱚᱵᱮᱥᱚᱱᱟ ᱠᱮᱱᱫᱨᱚ ᱵᱟ ᱤᱱᱰᱤᱭᱟᱱ ᱥᱯᱮᱥ ᱨᱤᱥᱟᱨᱪ ᱚᱨᱜᱟᱱᱟᱭᱡᱮᱥᱚᱱ, ᱵᱟᱝᱢᱟ ᱤᱥᱨᱳ ᱯᱟᱦᱴᱟ ᱥᱮᱫ ᱠᱷᱚᱱ ᱠᱚ ᱟᱲᱟᱜ ᱟᱠᱟᱫᱼᱟ᱾ ᱟᱨ ᱱᱚᱣᱟ ᱤᱥᱨᱳ ᱨᱮᱫᱚ ᱟᱹᱰᱤᱜᱟᱱ ᱥᱟᱭᱮᱱᱴᱤᱥᱴ ᱵᱟᱝᱢᱟ ᱥᱟᱬᱮᱥᱤᱭᱟᱹ ᱠᱚ ᱠᱟᱹᱢᱤ ᱠᱟᱱᱟ᱾ ᱩᱱᱠᱩ ᱠᱚ ᱵᱷᱤᱛᱨᱤ ᱠᱷᱚᱱ ᱟᱵᱚ ᱥᱟᱱᱛᱟᱲ ᱦᱚᱲ ᱦᱚᱸ ᱢᱮᱱᱟᱭᱟ, ᱡᱟᱦᱟᱸ ᱪᱮ ᱟᱵᱚ ᱥᱟᱱᱛᱟᱲ ᱥᱚᱢᱟᱡᱽ ᱨᱮᱱ ᱠᱟᱱᱟ ᱠᱤᱱ᱾ ᱟᱹᱠᱤᱱᱟᱜ ᱧᱩᱛᱩᱢ ᱫᱚ ᱦᱩᱭᱩᱜ ᱠᱟᱱᱟ ᱥᱤᱵᱚ ᱥᱚᱝᱠᱚᱨ ᱵᱮᱥᱨᱟ᱾ ᱥᱤᱵᱚ ᱥᱚᱝᱠᱚᱨ ᱵᱮᱥᱨᱟ ᱛᱤᱠᱤᱱ ᱫᱚ ᱡᱷᱟᱲᱠᱷᱚᱸᱰ ᱯᱚᱱᱚᱛ ᱨᱮᱱᱟᱜ ᱵᱳᱠᱟᱨᱳ ᱦᱚᱱᱚᱛ ᱵᱮᱞᱰᱤ ᱟᱹᱛᱩ ᱨᱤᱱ ᱠᱟᱱᱟ ᱠᱤᱱ᱾ ᱥᱚᱝᱠᱚᱨ ᱵᱮᱥᱨᱟ ᱛᱤᱠᱤᱱ ᱫᱚ 24 ᱜᱚᱴᱟᱝ ᱩᱯᱚᱜᱨᱚᱦᱚ ᱠᱟᱹᱢᱤ ᱨᱮᱦᱚᱸ ᱟᱹᱠᱤᱱᱟᱜ ᱚᱵᱚᱫᱟᱱ ᱫᱚ ᱢᱮᱱᱟᱜ ᱜᱮᱭᱟ ᱛᱟᱹᱠᱤᱱ᱾ ᱥᱤᱵᱚ ᱥᱚᱝᱠᱚᱨ ᱵᱮᱥᱨᱟ ᱛᱤᱠᱤᱱ ᱫᱚ ᱪᱚᱱᱫᱨᱚᱡᱟᱱ 3 ᱨᱮ ᱠᱟᱹᱢᱤ ᱠᱟᱛᱮᱫ ᱟᱹᱰᱤ ᱨᱟᱹᱥᱠᱟᱹ ᱟᱨ ᱜᱚᱨᱚᱵᱽ ᱜᱮᱠᱤᱱ ᱵᱩᱡᱷᱟᱹᱣ ᱟᱠᱟᱫᱼᱟ᱾ ᱵᱮᱥᱨᱟ ᱜᱚᱢᱠᱮ ᱛᱤᱠᱤᱱ ᱫᱚ ᱱᱤᱛᱚᱜ ᱫᱚ ᱟᱹᱠᱤᱱ ᱫᱚ ᱟᱹᱠᱤᱱ ᱵᱟᱨᱭᱟ ᱦᱚᱯᱚᱱ ᱮᱨᱟ ᱟᱨ ᱡᱤᱣᱤ ᱡᱩᱨᱤ ᱥᱟᱶ ᱵᱮᱝᱜᱚᱞ ᱨᱮᱠᱚ ᱛᱟᱦᱮᱱ ᱠᱟᱱᱟ᱾ ᱥᱤᱵᱚ ᱥᱚᱝᱠᱚᱨ ᱵᱮᱥᱨᱟ ᱞᱮᱠᱟᱜᱮ ᱡᱩᱫᱤ ᱚᱠᱚᱭ ᱵᱚᱭᱦᱟ ᱠᱚ ᱤᱥᱨᱳ ᱨᱮ ᱟᱨᱦᱚᱸ ᱠᱚ ᱠᱟᱹᱢᱤ ᱠᱟᱱᱟ ᱵᱚᱱ ᱵᱟᱰᱟᱭᱟ, ᱤᱱᱟᱹᱠᱷᱟᱱ ᱠᱚᱢᱮᱱᱴ ᱵᱚᱠᱥ ᱨᱮ ᱛᱟᱵᱚᱱ ᱞᱟᱹᱭ ᱯᱮ᱾ ᱤᱱᱟᱹ ᱫᱚ ᱡᱚᱛᱚ ᱦᱚᱲ ᱵᱚᱱ ᱵᱟᱰᱟᱭᱟ ᱟᱨ ᱵᱷᱤᱰᱤᱭᱳ ᱵᱚᱱ ᱥᱮᱭᱟᱨ ᱢᱟ, ᱡᱮᱢᱚᱱ ᱛᱮ ᱟᱵᱚ ᱥᱟᱱᱛᱟᱲ ᱵᱚᱭᱦᱟ ᱵᱩᱦᱤᱱ ᱠᱚᱠᱚ ᱵᱟᱰᱟᱭ ᱢᱟ᱾ ᱤᱱᱟᱹ ᱫᱚ ᱯᱚᱨᱤᱠᱠᱷᱟ ᱠᱚᱨᱮ ᱧᱩᱨᱩᱜ ᱠᱷᱟᱱ ᱠᱚ ᱚᱞ ᱫᱟᱲᱮᱭᱟᱜᱼᱟ᱾ ᱟᱨ ᱡᱟᱦᱟᱸᱭ ᱠᱚ ᱡᱩᱫᱤ ᱤᱭᱩᱴᱩᱵᱽ ᱪᱮᱱᱮᱞ ᱛᱟᱵᱚᱱ ᱢᱮᱱᱟᱜᱼᱟ, ᱤᱱᱟᱹᱠᱷᱟᱱ ᱟᱯᱮ ᱦᱚᱸ ᱤᱥᱨᱳ ᱵᱤᱥᱚᱭ ᱛᱮ ᱵᱟᱝᱢᱟ ᱟᱵᱚ ᱥᱟᱱᱛᱟᱲ ᱥᱟᱭᱮᱱᱴᱤᱥᱴ ᱵᱤᱥᱚᱭ ᱛᱮᱭᱟᱜ ᱵᱷᱤᱰᱤᱭᱳ ᱵᱚᱱ ᱵᱮᱱᱟᱣ ᱢᱟ ᱟᱨ ᱵᱚᱱ ᱥᱮᱭᱟᱨ ᱢᱟ᱾ ᱤᱱᱟᱹ ᱫᱚ ᱡᱚᱛᱚ ᱦᱚᱲ ᱵᱚᱱ ᱵᱟᱰᱟᱭ ᱫᱟᱲᱮᱭᱟᱜᱼᱟ᱾ ᱢᱟ ᱛᱚᱵᱮ ᱛᱮᱦᱮᱧ ᱫᱚ ᱱᱚᱰᱮ ᱜᱮ᱾ ᱵᱷᱤᱰᱤᱭᱳ ᱛᱮ ᱱᱟᱯᱟᱭ ᱵᱚᱱ ᱠᱩᱥᱤᱭᱟᱜ ᱠᱷᱟᱱ ᱫᱚ ᱞᱟᱭᱤᱠ ᱢᱟᱵᱚᱱ ᱟᱨ ᱥᱮᱭᱟᱨ ᱢᱟᱵᱚᱱ ᱟᱨ ᱵᱚᱱ ᱠᱚᱢᱮᱱᱴ ᱢᱟ᱾